ᱦᱟᱥᱟ ᱨᱮᱱᱟᱜ ᱯᱟᱴᱟ ᱵᱟᱝ ᱠᱚ ᱧᱟᱢ ᱞᱮᱫ ᱛᱮ ᱥᱟᱱᱛᱟᱲ ᱠᱚ ᱨᱟᱸᱜᱟᱣ ᱮᱱᱟ ᱟᱨ ᱛᱚᱦᱥᱤᱞᱫᱟᱨ ᱚᱯᱷᱤᱥ ᱠᱚ ᱜᱷᱮᱨᱟᱣ ᱠᱮᱜᱼᱟ᱾ ᱱᱚᱝᱠᱟᱱ ᱪᱤᱛᱟᱹᱨ ᱧᱮᱞ ᱧᱟᱢ ᱟᱠᱟᱱᱟ, ᱡᱟᱦᱟᱸ ᱫᱚ ᱡᱟᱡᱽᱯᱩᱨ ᱦᱚᱱᱚᱛ ᱨᱮ᱾ ᱳᱰᱤᱥᱟ ᱨᱮᱱᱟᱝ ᱡᱟᱡᱽᱯᱩᱨ ᱦᱚᱱᱚᱛ ᱨᱮ ᱢᱮᱱᱟᱜ ᱵᱭᱟᱥᱚᱱᱚᱜᱚᱨ ᱛᱚᱦᱥᱤᱞ ᱚᱱᱛᱚᱨᱜᱚᱛ ᱵᱷᱟᱞᱠᱟᱦᱩᱲᱤ ᱟᱹᱛᱩ ᱨᱮ, ᱡᱟᱦᱟᱸ ᱫᱚ ᱯᱮ ᱯᱩᱱ ᱯᱤᱲᱦᱤ ᱠᱷᱚᱱ ᱚᱸᱰᱮ ᱥᱟᱱᱛᱟᱲ ᱠᱚᱠᱚ ᱜᱤᱨᱟᱹᱵᱟᱥᱟ ᱟᱠᱟᱱᱟ, ᱢᱮᱱᱫᱚ ᱩᱱᱠᱩ ᱱᱤᱛᱚᱝ ᱵᱷᱳᱨ ᱯᱟᱴᱟ ᱵᱟᱝ ᱠᱚ ᱧᱟᱢ ᱟᱠᱟᱫᱼᱟ᱾ ᱟᱨ ᱯᱟᱴᱟ ᱵᱟᱝ ᱠᱚ ᱧᱟᱢ ᱟᱠᱟᱫ ᱤᱫᱤ ᱠᱟᱛᱮᱫ ᱟᱠᱚᱨᱮᱱ ᱜᱤᱫᱽᱨᱟᱹ ᱠᱚ ᱚᱞᱚᱜ ᱯᱟᱲᱦᱟᱣ ᱨᱮᱦᱚᱸ ᱮᱴᱠᱮᱴᱚᱬᱮ ᱧᱮᱞ ᱧᱟᱢᱚᱜ ᱠᱟᱱᱟ᱾ ᱯᱟᱴᱟ ᱵᱟᱝ ᱧᱟᱢ ᱥᱟᱶ ᱥᱟᱶᱛᱮ ᱟᱨᱦᱚᱸ ᱟᱠᱚ ᱟᱹᱛᱩ ᱨᱮᱱᱟᱝ ᱦᱚᱨ ᱰᱟᱦᱟᱨ ᱠᱚᱦᱚᱸ ᱵᱟᱹᱱᱩᱜ ᱟᱠᱟᱫᱼᱟ᱾ ᱴᱚᱞᱟ ᱨᱮ ᱚᱝᱜᱚᱱᱵᱟᱲᱤ ᱟᱥᱲᱟ ᱦᱚᱸ ᱵᱟᱹᱱᱩᱜ ᱟᱠᱟᱫᱼᱟ᱾ ᱢᱮᱱᱫᱚ ᱚᱸᱰᱮ ᱨᱮᱱ ᱜᱤᱫᱽᱨᱟᱹ ᱠᱚ ᱡᱟᱦᱟᱸ ᱫᱚ ᱢᱤᱫᱴᱟᱝ ᱵᱩᱨᱩ ᱯᱟᱨᱚᱢ ᱠᱟᱛᱮᱫ ᱟᱥᱲᱟ ᱠᱚ ᱪᱮ ᱚᱝᱜᱚᱱᱵᱟᱲᱤ ᱠᱚᱦᱚᱸ ᱠᱚ ᱥᱮᱱᱚᱜ ᱠᱟᱱᱟ᱾ ᱢᱮᱱᱫᱚ ᱱᱩᱱᱟᱹᱝ ᱱᱟᱦᱟᱪᱟᱨ ᱨᱮ ᱟᱨ ᱵᱟᱝᱢᱟ ᱱᱩᱱᱟᱹᱝ ᱮᱴᱠᱮᱴᱚᱬᱮ ᱨᱮ ᱢᱮᱱᱟᱜ ᱟᱠᱟᱫ ᱠᱚᱣᱟ᱾ ᱢᱮᱱᱫᱚ ᱫᱟᱜ ᱫᱤᱱ ᱡᱟᱦᱟᱸ ᱫᱚ ᱟᱠᱚ ᱴᱚᱞᱟ ᱨᱮ ᱥᱮᱱᱚᱜ ᱞᱟᱹᱜᱤᱫ ᱟᱹᱰᱤ ᱢᱩᱥᱠᱤᱞᱟ, ᱢᱮᱱᱫᱚ ᱜᱟᱰᱟ ᱵᱮᱱᱟᱣ ᱩᱛᱟᱹᱨᱚᱜᱼᱟ ᱟᱨ ᱚᱱᱟ ᱜᱟᱰᱟ ᱯᱟᱨᱚᱢ ᱠᱟᱛᱮᱫ ᱮᱱᱟᱝ ᱟᱠᱚ ᱴᱚᱞᱟᱢ ᱥᱮᱴᱮᱨ ᱫᱟᱲᱮᱭᱟᱜᱼᱟ᱾ ᱢᱮᱱᱫᱚ ᱱᱚᱝᱠᱟᱱ ᱥᱛᱷᱤᱛᱤ ᱨᱮ ᱡᱟᱦᱟᱸ ᱫᱚ ᱵᱷᱟᱹᱞᱠᱟᱹᱦᱩᱲᱤ ᱨᱮᱱ ᱦᱚᱲ ᱠᱚ ᱛᱟᱦᱮᱱ ᱠᱟᱱᱟ᱾ ᱱᱚᱣᱟ ᱥᱚᱢᱚᱥᱭᱟ ᱤᱫᱤ ᱠᱟᱛᱮ ᱡᱟᱦᱟᱸ ᱫᱚ ᱟᱭᱢᱟ ᱫᱤᱱ ᱠᱷᱚᱱ ᱜᱮᱠᱚ ᱫᱟᱹᱵᱤ ᱟᱹᱜᱩᱭᱮᱫᱼᱟ, ᱢᱮᱱᱫᱚ ᱥᱚᱨᱠᱟᱨ ᱵᱟᱭ ᱟᱸᱡᱚᱢᱮᱜᱼᱟ᱾ ᱟᱨ ᱱᱚᱣᱟ ᱵᱟᱭ ᱟᱸᱡᱚᱢ ᱟᱠᱟᱫ ᱤᱫᱤ ᱠᱟᱛᱮ ᱡᱟᱦᱟᱸ ᱫᱚ ᱵᱷᱟᱹᱞᱠᱟᱹᱦᱩᱲᱤ ᱨᱮᱱ ᱠᱚ ᱨᱟᱸᱜᱟᱣ ᱠᱟᱛᱮ ᱛᱮᱦᱮᱧ ᱫᱚ ᱵᱭᱟᱥᱚᱱᱚᱜᱚᱨ ᱨᱮᱱᱟᱝ ᱛᱚᱦᱥᱤᱞᱫᱟᱨ ᱚᱯᱷᱤᱥ ᱠᱚ ᱜᱷᱮᱨᱟᱣ ᱞᱮᱜᱼᱟ᱾ ᱜᱷᱮᱨᱟᱣ ᱥᱟᱶ ᱥᱟᱶᱛᱮ ᱢᱤᱫ ᱫᱟᱹᱵᱤ ᱥᱟᱠᱟᱢ ᱦᱚᱸᱠᱚ ᱮᱢᱟᱫᱮᱭᱟ, ᱡᱟᱦᱟᱸ ᱨᱮᱫᱚ ᱟᱹᱰᱤ ᱞᱚᱜᱚᱱ ᱛᱮ ᱞᱚᱜᱚᱱ ᱱᱚᱣᱟ ᱵᱮᱱᱟᱣ ᱟᱞᱮ ᱢᱮ, ᱵᱟᱝᱠᱷᱟᱱ ᱫᱚ ᱦᱤᱡᱩᱜ ᱠᱟᱱ ᱫᱤᱱ ᱨᱮ ᱟᱨᱦᱚᱸ ᱟᱱᱫᱳᱞᱚᱱ ᱡᱳᱨᱫᱟᱨᱚᱜᱼᱟ ᱢᱮᱱᱛᱮ ᱪᱮᱛᱟᱵᱚᱱᱤ ᱠᱚ ᱮᱢᱟᱫᱮ ᱛᱟᱦᱮᱸ ᱫᱚ᱾ ᱢᱟᱲᱚᱛᱤ ᱴᱩᱰᱩ᱾ ᱱᱚᱰᱮ ᱫᱚ ᱪᱮᱫ ᱞᱟᱹᱜᱤᱫ ᱱᱟᱜ ᱯᱮ ᱦᱮᱡ ᱟᱠᱟᱱᱟ? ᱱᱚᱰᱮ ᱫᱚᱞᱮ ᱦᱮᱡ ᱟᱠᱟᱱᱟ ᱚᱲᱟᱜ ᱰᱤᱦᱚ ᱯᱟᱴᱟ ᱞᱟᱹᱜᱤᱫ᱾ ᱟᱹᱰᱤ ᱥᱮᱨᱢᱟ ᱠᱷᱚᱱ ᱟᱞᱮ ᱩᱱᱟᱹᱜ ᱫᱤᱱ ᱠᱷᱚᱱ ᱞᱮ ᱛᱟᱦᱮᱸ ᱠᱟᱱᱟ, ᱟᱹᱰᱤ ᱵᱟᱨ ᱯᱮ ᱯᱤᱲᱦᱤ ᱦᱩᱭᱮᱱ ᱨᱮᱦᱚᱸ ᱜᱮ ᱟᱞᱮ ᱚᱲᱟᱜ ᱰᱤᱦᱚ ᱯᱟᱴᱟ ᱱᱚᱝᱠᱟ ᱵᱟᱞᱮ ᱧᱟᱢ ᱟᱠᱟᱫᱼᱟ᱾ ᱱᱤᱛ ᱫᱷᱟᱹᱵᱤᱡ ᱛᱮ ᱥᱚᱨᱠᱟᱨ ᱟᱞᱮᱭᱟᱜ ᱱᱚᱝᱠᱟ ᱟᱸᱡᱚᱢ ᱜᱮ ᱵᱟᱭ ᱟᱸᱡᱚᱢᱮᱫᱼᱟ᱾ ᱜᱚᱴᱟ ᱫᱤᱥᱚᱢ ᱠᱚ ᱯᱟᱴᱟ ᱠᱚ ᱧᱟᱢᱮᱫᱼᱟ, ᱟᱞᱮ ᱫᱚ ᱱᱤᱛ ᱫᱷᱟᱹᱵᱤᱡ ᱛᱮ ᱯᱟᱴᱟ ᱟᱹᱣᱨᱤ ᱞᱮ ᱧᱟᱢᱟ᱾ ᱟᱞᱮ ᱱᱚᱝᱠᱟ ᱜᱤᱫᱽᱨᱟᱹ ᱯᱤᱫᱽᱨᱟᱹ ᱠᱚ ᱚᱞᱚᱜ ᱯᱟᱲᱦᱟᱜ ᱨᱮ ᱟᱹᱰᱤ ᱜᱮᱠᱚ ᱦᱚᱭᱨᱟᱱᱚᱜ ᱠᱟᱱᱟ᱾ ᱟᱨ ᱱᱚᱝᱠᱟ ᱞᱟᱥᱴ ᱨᱮ ᱪᱮᱫ ᱦᱚᱸ ᱵᱟᱠᱚ, ᱚᱞ ᱥᱮᱫ ᱦᱚᱸ ᱵᱟᱠᱚ ᱞᱟᱦᱟᱜ ᱠᱟᱱᱟ, ᱪᱮᱫ ᱱᱚᱝᱠᱟ ᱪᱟᱹᱠᱨᱤ ᱵᱟᱹᱠᱨᱤ ᱦᱚᱸ ᱵᱟᱠᱚ ᱠᱚᱨᱟᱣ ᱫᱟᱲᱮᱭᱟᱜ ᱠᱟᱱᱟ᱾ ᱯᱟᱴᱟ ᱨᱮ ᱥᱮᱱ ᱫᱚ ᱡᱟᱦᱟᱱᱟᱜ ᱠᱚ ᱮᱯᱞᱟᱭ ᱫᱟᱲᱮᱭᱟᱜᱼᱟ ᱠᱚ᱾ ᱟᱹᱵᱤᱱᱟᱜ ᱩᱯᱨᱩᱢ? ᱟᱹᱞᱤᱧᱟᱜ ᱧᱩᱛᱩᱢ ᱫᱚ ᱦᱩᱭᱩᱜ ᱠᱟᱱᱟ ᱥᱩᱱᱟᱨᱟᱢ ᱴᱩᱰᱩ᱾ ᱟᱹᱛᱩ ᱫᱚ ᱦᱩᱭᱩᱜ ᱠᱟᱱᱟ ᱵᱷᱟᱞᱠᱟᱦᱩᱲᱤ, ᱯᱟᱴᱷᱚᱝᱜᱟ ᱜᱨᱟᱢ ᱯᱚᱧᱪᱟᱭᱮᱛ᱾ ᱚ, ᱱᱚᱰᱮ ᱫᱚ ᱱᱟᱜ ᱟᱹᱵᱤᱱ ᱪᱮᱫ ᱞᱟᱹᱜᱤᱫ ᱱᱟᱜ ᱯᱮ ᱦᱮᱡ ᱟᱠᱟᱱᱟ? ᱱᱚᱰᱮ ᱯᱟᱠᱟᱯᱟᱠᱤ 100 ᱠᱷᱚᱱ ᱡᱟᱹᱥᱛᱤ ᱦᱚᱲ ᱞᱮ ᱦᱮᱡ ᱥᱮᱴᱮᱨ ᱟᱠᱟᱱᱟ ᱱᱚᱰᱮ ᱛᱚᱦᱥᱤᱞ ᱚᱯᱷᱤᱥ ᱥᱮᱫ᱾ ᱛᱚ ᱚᱱᱠᱟ ᱜᱮ ᱮᱴᱠᱮᱴᱚᱬᱮ ᱴᱚᱞᱟ ᱨᱮ ᱥᱤᱨᱡᱟᱹᱣ ᱟᱠᱟᱱ ᱜᱮᱭᱟ᱾ ᱟᱹᱰᱤ ᱫᱤᱱ ᱠᱷᱚᱱ ᱟᱞᱮ ᱱᱚᱰᱮ ᱯᱟᱹᱦᱤᱞ ᱥᱮᱫᱟᱭ ᱵᱟᱵᱟ ᱫᱟᱫᱟ ᱦᱟᱲᱟᱢ ᱠᱚᱨᱮ ᱠᱷᱚᱱ ᱱᱚᱰᱮ ᱞᱮ ᱛᱟᱦᱮᱸ ᱠᱟᱱᱟ, ᱠᱤᱱᱛᱩ ᱱᱤᱛᱚᱜ ᱦᱟᱹᱨᱤᱡ ᱛᱮ ᱥᱚᱨᱠᱟᱨ ᱟᱞᱮᱭᱟᱜ ᱚᱫᱷᱤᱠᱟᱨ ᱵᱟᱭ ᱮᱢ ᱠᱟᱣᱟᱫ ᱞᱮᱭᱟ᱾ ᱢᱟᱱᱮ ᱚᱲᱟᱜ ᱰᱤ ᱯᱟᱴᱟ ᱠᱚ ᱟᱨ ᱪᱟᱥᱵᱟᱥ ᱵᱟᱠᱷᱨᱟ ᱚᱱᱟ ᱨᱮᱭᱟᱜ ᱯᱟᱴᱟ ᱠᱚ ᱚᱫᱷᱤᱠᱟᱨ ᱵᱟᱭ ᱮᱢ ᱠᱟᱣᱟᱫ ᱞᱮᱭᱟ᱾ ᱚᱱᱟ ᱪᱤᱠᱟᱹ ᱛᱮᱦᱮᱧ ᱟᱞᱮ ᱛᱚᱦᱥᱤᱞ ᱚᱯᱷᱤᱥ ᱞᱮ ᱦᱮᱡ ᱥᱮᱴᱮᱨ ᱟᱠᱟᱱᱟ, ᱜᱤᱫᱽᱨᱟᱹ ᱯᱤᱫᱽᱨᱟᱹ ᱟᱛᱮ, ᱠᱚᱲᱟ ᱠᱩᱲᱤ ᱟᱛᱮ᱾ ᱟᱨ ᱟᱞᱮ ᱞᱮ ᱟᱥᱚᱜ ᱠᱟᱱᱟ ᱯᱟᱪᱷᱮ ᱱᱩᱭ ᱥᱚᱨᱠᱟᱨ ᱴᱷᱮᱱ ᱞᱮ ᱨᱟᱜ ᱞᱮᱠᱷᱟᱱ ᱟᱞᱮᱭᱟᱜ ᱟᱸᱡᱚᱢᱟᱭ, ᱛᱚᱵᱮ ᱟᱞᱮᱭᱟᱜ ᱫᱩᱠ ᱮ ᱟᱸᱡᱚᱢᱟ, ᱯᱟᱪᱷᱮ ᱮᱢᱟ ᱞᱮᱭᱟ᱾ ᱚᱱᱟ ᱪᱤᱠᱟᱹ ᱱᱚᱰᱮ ᱟᱞᱮ ᱞᱮ ᱥᱮᱴᱮᱨ᱾ ᱟᱜᱟᱢ ᱫᱤᱱ ᱨᱮ ᱡᱩᱫᱤ ᱵᱟᱭ ᱟᱸᱡᱚᱢᱟ ᱱᱚᱣᱟ ᱫᱟᱹᱵᱤ ᱛᱟᱯᱮ? ᱡᱩᱫᱤ ᱱᱩᱭ ᱛᱚᱦᱥᱤᱞᱫᱟᱨ ᱟᱜᱟᱢ ᱫᱤᱱ ᱨᱮ ᱵᱟᱭ ᱟᱸᱡᱚᱢᱟ, ᱮᱱᱠᱷᱟᱱ ᱟᱨᱦᱚᱸ ᱚᱱᱠᱟ ᱜᱮ ᱟᱨᱦᱚᱸ ᱞᱮ ᱛᱟᱲᱟᱢᱟ, ᱠᱚᱞᱮᱠᱴᱚᱨ ᱚᱯᱷᱤᱥ ᱴᱷᱮᱱ ᱞᱮ ᱪᱟᱞᱟᱜᱼᱟ᱾ ᱡᱩᱫᱤ ᱠᱚᱞᱮᱠᱴᱚᱨ ᱦᱚᱸ ᱵᱟᱭ ᱟᱸᱡᱚᱢᱟ, ᱮᱱᱠᱷᱟᱱ ᱜᱚᱵᱷᱚᱨᱱᱚᱨ ᱴᱷᱮᱱ ᱦᱚᱸᱞᱮ ᱪᱟᱞᱟᱜᱼᱟ᱾ ᱡᱚᱠᱷᱚᱱ ᱟᱞᱮᱭᱟᱜ ᱱᱚᱣᱟ ᱫᱟᱹᱵᱤ ᱵᱟᱭ ᱯᱩᱨᱟᱹᱣ ᱟᱠᱟᱱ ᱵᱷᱳᱨ ᱟᱞᱮ ᱫᱚ ᱛᱷᱤᱨ ᱫᱚ ᱵᱟᱞᱮ ᱛᱟᱦᱮᱱᱟ ᱟᱨ ᱪᱷᱩᱴᱟᱹᱣ ᱠᱚᱜ ᱜᱮ ᱛᱚᱸᱜᱮ ᱫᱚᱞᱮ ᱫᱚᱦᱚᱭᱟ᱾